ᱦᱮᱞᱳ᱾ Hello, hello. ᱦᱮᱸ, ᱢᱚᱝᱜᱚᱞ ᱦᱟᱸᱥᱫᱟ? ᱦᱳᱭ, ᱦᱳᱭ, ᱢᱚᱝᱜᱚᱞ ᱜᱮ᱾ ᱦᱮᱸ, ᱟᱹᱵᱤᱱ ᱥᱮᱫ ᱛᱚ ᱟᱭᱢᱟ ᱜᱟᱱ ᱠᱩᱲᱤ ᱠᱚᱵᱤᱱ ᱯᱚᱴᱟᱣᱮᱫ ᱠᱚᱣᱟ᱾ ᱞᱟᱹᱭ ᱫᱟᱞᱤᱧ, ᱟᱹᱵᱤᱱ ᱥᱮᱫ ᱛᱚ ᱟᱭᱢᱟ ᱜᱟᱱ ᱠᱩᱲᱤ ᱠᱚᱵᱤᱱ ᱯᱚᱴᱟᱣᱮᱫ ᱠᱚᱣᱟ᱾ ᱦᱮᱸ, ᱵᱟᱝᱟ, ᱟᱹᱵᱤᱱ ᱞᱟᱹᱭ ᱵᱤᱱ, ᱱᱚᱣᱟ ᱠᱤ ᱥᱟᱹᱨᱤᱭᱟ? ᱯᱩᱭᱞᱩ ᱨᱮ ᱥᱟᱱᱟᱢ ᱠᱚ ᱡᱚᱦᱟᱨ, ᱟᱥᱚᱜ ᱟᱹᱧ ᱥᱟᱱᱟᱢ ᱠᱚ ᱱᱟᱯᱟᱭ ᱢᱮᱱᱟᱜ ᱵᱚᱱᱟ᱾ ᱟᱨ ᱦᱮᱸ, ᱛᱮᱦᱮᱧ ᱟᱵᱚ ᱯᱨᱮᱝᱠ ᱠᱚᱞ ᱞᱟᱹᱜᱤᱫ ᱵᱚᱱ ᱡᱟᱦᱟᱸᱭ ᱫᱚ ᱥᱟᱱᱛᱟᱞᱤ ᱯᱚᱯᱩᱞᱟᱨ ᱮᱠᱴᱟᱨ ᱢᱚᱝᱜᱚᱞ ᱫᱟ ᱛᱟᱹᱠᱤᱱ ᱴᱷᱮᱱ᱾ ᱟᱨ ᱤᱧ ᱵᱟᱹᱧ ᱵᱟᱲᱟᱭᱟ ᱡᱮ ᱤᱧᱮ ᱴᱷᱤᱠᱟᱹᱧᱟ ᱥᱮ ᱵᱟᱝᱟ, ᱱᱚᱣᱟ ᱞᱟᱦᱟ ᱨᱮᱦᱚᱸ ᱵᱟᱹᱧ ᱠᱟᱛᱷᱟ ᱵᱟᱲᱟ ᱟᱠᱟᱱᱟ ᱟᱨ ᱵᱟᱹᱧ ᱯᱷᱳᱱ ᱵᱟᱲᱟ ᱟᱠᱟᱫᱮᱭᱟ᱾ ᱡᱩᱫᱤ ᱴᱷᱤᱠᱟᱹᱧ ᱠᱷᱟᱱᱮ ᱱᱟᱯᱟᱭ ᱠᱟᱛᱷᱟ, ᱡᱩᱫᱤ ᱵᱟᱭ ᱴᱷᱤᱠᱟᱹᱧ ᱠᱷᱟᱱᱮ ᱛᱮᱦᱮᱧᱮ ᱴᱷᱤᱠᱟᱹᱧᱟᱭ, ᱦᱚᱭᱛᱳ ᱥᱟᱭᱫ ᱦᱩᱭ ᱫᱟᱲᱮᱭᱟᱜᱼᱟ᱾ ᱛᱚ ᱪᱚᱞᱚ ᱮᱱᱠᱷᱟᱱ ᱵᱚᱱ ᱠᱚᱞ ᱞᱮᱜᱮ, ᱯᱨᱮᱝᱠ ᱠᱚᱞ᱾ ᱟᱨ ᱱᱚᱣᱟ ᱤᱧᱟᱹᱜ ᱯᱷᱟᱥᱴ ᱴᱟᱭᱤᱢ ᱠᱚᱞ ᱠᱟᱱᱟ, ᱪᱮᱫ ᱞᱮᱠᱟ ᱦᱩᱭᱩᱜᱼᱟ ᱵᱟᱹᱧ ᱵᱟᱲᱟᱭᱟ᱾ ᱛᱚ ᱪᱚᱞᱚ ᱮᱱᱠᱷᱟᱱ ᱞᱟᱜᱟᱣ ᱞᱮᱜᱮ ᱵᱚᱱ᱾ 37709 दबाएं और Wynk Music app install करें। ᱦᱮᱞᱳ᱾ Hello, hello. ᱢᱚᱝᱜᱚᱞ ᱦᱟᱸᱥᱫᱟ? ᱦᱳᱭ, ᱦᱳᱭ, ᱢᱚᱝᱜᱚᱞ ᱜᱮ᱾ ᱦᱮᱸ, ᱟᱹᱵᱤᱱ ᱥᱮᱫ ᱛᱚ ᱟᱭᱢᱟ ᱜᱟᱱ ᱠᱩᱲᱤ ᱠᱚᱵᱤᱱ ᱯᱚᱴᱟᱣᱮᱫ ᱠᱚᱣᱟ᱾ ᱞᱟᱹᱭ ᱫᱟᱞᱤᱧ, ᱟᱹᱵᱤᱱ ᱥᱮᱫ ᱛᱚ ᱟᱭᱢᱟ ᱜᱟᱱ ᱠᱩᱲᱤ ᱠᱚᱵᱤᱱ ᱯᱚᱴᱟᱣᱮᱫ ᱠᱚᱣᱟ᱾ ᱚᱠᱟᱨᱮ? ᱱᱚᱝᱠᱟ ᱠᱚ ᱞᱟᱹᱭᱟᱞᱤᱧ ᱠᱟᱱᱟ᱾ ᱚᱠᱚᱭ ᱞᱟᱹᱭ ᱟᱵᱤᱱ ᱠᱟᱱᱟ? ᱦᱮᱸ, ᱞᱟᱹᱭ ᱫᱟᱠᱚ ᱪᱮᱛᱟ ᱟᱹᱵᱤᱱ ᱟᱭᱢᱟ ᱜᱟᱱ ᱠᱩᱲᱤ ᱠᱚᱵᱤᱱ ᱯᱚᱴᱟᱣᱮᱫ ᱠᱚᱣᱟ᱾ ᱵᱟᱝᱟ, ᱵᱟᱝᱟ, ᱞᱟᱹᱭ ᱫᱟᱠᱚ᱾ ᱚᱠᱚᱭ ᱞᱟᱹᱭ ᱫᱟ? ᱦᱮᱸ, ᱩᱱᱠᱩ ᱠᱩᱲᱤ ᱠᱚ ᱦᱮᱡ ᱠᱟᱛᱮ ᱠᱚ ᱞᱟᱹᱭᱟᱞᱤᱧ ᱠᱟᱱᱟ ᱡᱮ ᱟᱞᱮ ᱴᱷᱮᱱ ᱯᱨᱩᱯᱷ ᱢᱮᱱᱟᱜᱼᱟ ᱟᱨ ᱱᱚᱝᱠᱟ ᱱᱚᱝᱠᱟ ᱟᱞᱮ ᱥᱟᱞᱟᱜ ᱠᱟᱛᱷᱟᱭᱮᱫᱼᱟᱭ ᱟᱨ ᱟᱞᱮ ᱫᱷᱳᱠᱟ ᱮᱢᱟᱞᱮ ᱠᱟᱱᱟᱭ᱾ ᱦᱮᱸ, ᱵᱟᱝᱟ, ᱟᱹᱵᱤᱱ ᱞᱟᱹᱭ ᱵᱤᱱ, ᱱᱚᱣᱟ ᱠᱤ ᱥᱟᱹᱨᱤᱭᱟ? ᱵᱟᱝ ᱜᱮᱛᱚ᱾ ᱵᱟᱝ ᱜᱮ? ᱟᱹᱵᱤᱱ ᱩᱱᱠᱩ ᱥᱟᱞᱟᱜ ᱵᱤᱱ ᱨᱚᱲ ᱮᱫᱟ, ᱛᱟᱨᱯᱚᱨᱮ ᱫᱷᱳᱠᱟ ᱵᱤᱱ ᱮᱢᱟ ᱠᱚ ᱠᱟᱱᱟ ᱪᱮᱛᱟ, ᱟᱭᱢᱟ ᱜᱟᱱ, ᱱᱚᱣᱟ ᱵᱟᱨ ᱯᱮ ᱦᱚᱲ ᱠᱚ ᱞᱟᱹᱭᱟᱞᱤᱧ ᱠᱟᱱᱟ᱾ ᱟᱨᱮ, ᱚᱠᱚᱭ ᱞᱮᱠᱟᱱ ᱦᱚᱲᱮ ᱢᱮᱱᱮᱫᱼᱟ? ᱦᱮᱸ, ᱩᱱᱠᱩ ᱱᱚᱣᱟ ᱦᱚᱸᱠᱚ ᱞᱟᱹᱭᱫᱟ ᱡᱮ ᱟᱠᱚ ᱴᱷᱮᱱ ᱯᱨᱩᱯᱷ ᱢᱮᱱᱟᱜᱼᱟ᱾ ᱪᱮᱫ ᱯᱨᱩᱯᱷ ᱢᱮᱱᱟᱜᱼᱟ? ᱵᱟᱹᱧ ᱵᱟᱲᱟᱭᱟ ᱪᱮᱫ ᱯᱨᱩᱯᱷ ᱢᱮᱱᱟᱜᱼᱟ, ᱞᱟᱹᱭ ᱫᱟᱠᱚ᱾ ᱚ, ᱴᱷᱤᱠ ᱜᱮᱭᱟ, ᱯᱨᱩᱯᱷ ᱛᱟᱦᱮᱸ ᱦᱚᱪᱚᱱᱟᱜ ᱛᱟᱠᱚ, ᱟᱨ ᱪᱮᱫ? ᱚ, ᱦᱮᱸ, ᱦᱮᱸ, ᱦᱮᱸ᱾ ᱚᱱᱟ ᱜᱮᱠᱚ ᱞᱟᱹᱭᱫᱟ᱾ ᱟᱨ ᱞᱟᱹᱭᱮᱫ ᱟᱠᱚ ᱛᱟᱦᱚᱞᱮ ᱯᱨᱩᱯᱷ ᱞᱮ ᱫᱮᱠᱷᱟ᱾ ᱛᱚ ᱱᱚᱣᱟ ᱛᱟᱭᱚᱢ ᱟᱵᱚᱱᱟᱜ ᱠᱚᱞ ᱰᱤᱥᱠᱟᱱᱮᱠᱴ ᱮᱱᱟ, ᱪᱮᱫᱟᱜ ᱥᱮ ᱟᱵᱚᱱᱟᱜ ᱯᱷᱳᱱ ᱨᱮ ᱠᱤᱪᱷᱩ ᱜᱟᱱ ᱯᱨᱚᱵᱞᱮᱢ ᱛᱟᱦᱮᱸ ᱠᱟᱱ ᱛᱟᱦᱮᱸᱫ᱾ ᱛᱚ ᱫᱮᱞᱟ ᱮᱱᱠᱷᱟᱱ ᱛᱮᱦᱮᱧ ᱟᱨᱦᱚᱸ ᱢᱤᱫ ᱫᱷᱟᱣ ᱵᱚᱱ ᱯᱷᱳᱱ ᱟᱭ ᱜᱮ᱾ ᱛᱚ ᱱᱮᱠᱥᱴ ᱰᱮ᱾ ᱛᱚ ᱪᱚᱞᱚ ᱮᱱᱠᱷᱟᱱ᱾ पाने के लिए स्टार और 9 दबाएं और Wynk hello. ᱦᱮᱸ ᱫᱟᱫᱟ, ᱦᱚᱞᱟ ᱞᱤᱧ ᱯᱷᱳᱱ ᱞᱮᱫ ᱛᱟᱦᱮᱸᱱᱟ᱾ ᱟᱪᱪᱷᱟ, ᱟᱪᱪᱷᱟ, ᱦᱚᱸ, ᱞᱟᱹᱭ ᱢᱮ᱾ ᱦᱮᱸ, ᱟᱫᱚ ᱦᱚᱞᱟ ᱦᱟᱸᱜ ᱯᱷᱳᱱ ᱠᱚ ᱴᱷᱤᱠ ᱴᱷᱟᱠ ᱵᱟᱝ ᱛᱟᱦᱮᱸ ᱠᱟᱱᱟ, ᱚᱱᱟ ᱫᱟᱨᱟᱭ ᱛᱮ ᱯᱷᱳᱱ ᱰᱤᱥᱠᱟᱱᱮᱠᱴ ᱮᱱᱟ᱾ ᱟᱪᱪᱷᱟ᱾ ᱦᱮᱸ, ᱟᱫᱚ ᱦᱟᱸᱜ ᱩᱱᱠᱤᱱ ᱠᱩᱲᱤ ᱜᱤᱫᱽᱨᱟᱹ ᱠᱤᱱ ᱦᱮᱡ ᱞᱮᱱ ᱛᱟᱦᱮᱸᱱᱟ, ᱟᱫᱚ ᱨᱟᱜ ᱨᱟᱜ ᱛᱮᱠᱤᱱ ᱢᱮᱱᱮᱫ ᱛᱟᱦᱮᱸᱱᱟ ᱟᱹᱠᱤᱱ ᱴᱷᱮᱱ ᱪᱮᱫ ᱪᱮᱫᱟᱜ ᱯᱨᱩᱯᱷ ᱢᱮᱱᱟᱜᱼᱟ, ᱟᱨ ᱚᱱᱟᱴᱟᱜ ᱠᱤᱱ ᱫᱮᱠᱷᱟᱣᱟ, ᱟᱨ ᱪᱮᱫ ᱢᱟᱱᱮ ᱞᱤᱜᱟᱞ ᱯᱩᱞᱤᱥ ᱠᱮᱥ ᱟᱹᱠᱤᱱ ᱢᱮᱱᱛᱮ ᱠᱤᱱ ᱞᱟᱹᱭᱮᱫ ᱛᱟᱦᱮᱸᱱᱟ᱾ ᱪᱮᱫ ᱞᱮᱠᱟᱱ ᱯᱨᱩᱯᱷ ᱠᱚ? ᱵᱟᱹᱧ ᱵᱟᱲᱟᱭᱟ ᱪᱮᱫ ᱞᱮᱠᱟᱱ ᱯᱨᱩᱯᱷ ᱠᱚ, ᱚᱱᱟ ᱢᱟ ᱵᱟᱹᱠᱤᱱ ᱞᱟᱹᱭᱟᱹᱧ ᱠᱟᱱᱟ᱾ ᱟᱫᱚ ᱠᱤᱱ ᱞᱟᱹᱭᱫᱟ, ᱡᱮᱦᱮᱛᱩ ᱟᱢᱮᱢ ᱴᱷᱤᱠᱟᱹᱭᱟ, ᱟᱨ ᱟᱹᱵᱤᱱᱤᱡ ᱟᱭᱢᱟ ᱢᱟᱨᱟᱝ ᱯᱷᱮᱱ ᱠᱟᱹᱱᱟᱹᱧ, ᱡᱮᱦᱮᱛᱩ ᱟᱹᱵᱤᱱ ᱤᱧ ᱴᱷᱤᱠᱟᱹ ᱵᱤᱱ ᱜᱮᱭᱟ, ᱛᱚ ᱟᱹᱵᱤᱱ ᱱᱚᱝᱠᱟ ᱵᱤᱱ ᱠᱚᱨᱟᱣ ᱫᱟᱲᱮᱭᱟᱜᱼᱟ, ᱤᱧ ᱵᱟᱹᱧ ᱵᱷᱟᱵᱟᱣ ᱫᱟᱲᱮᱭᱟᱜ ᱠᱟᱱᱟ᱾ ᱤᱧ ᱢᱟ ᱚᱠᱚᱭ ᱥᱟᱞᱟᱜ ᱵᱟᱹᱧ ᱨᱚᱯᱚᱲ ᱠᱟᱱᱟ ᱱᱮᱛᱟᱨ ᱢᱟ᱾ ᱟᱨ ᱢᱚᱛᱞᱚᱵ, ᱨᱚᱯᱚᱲ ᱢᱟᱱᱮ ᱪᱮᱫ ᱞᱮᱠᱟ? ᱟᱪᱪᱷᱟ, ᱚᱯᱥᱚᱱ ᱵᱟᱹᱪᱩᱜᱼᱟ ᱨᱚᱯᱚᱲ ᱨᱮᱱᱟᱜ᱾ ᱦᱮᱸ, ᱵᱟᱲᱟᱭ ᱜᱮᱭᱟᱞᱤᱧ, ᱵᱟᱲᱟᱭ ᱜᱮᱭᱟᱞᱤᱧ᱾ ᱚᱠᱚᱭ ᱠᱚ ᱪᱮᱫ ᱠᱚ ᱟᱹᱲᱤᱥ ᱟᱠᱟᱱᱟ ᱠᱚ ᱱᱟᱜ ᱵᱟᱹᱧ ᱢᱮᱱ ᱠᱮᱭᱟ, ᱟᱨ ᱪᱮᱫ ᱯᱨᱩᱯᱷ ᱠᱚ ᱱᱟᱜ ᱢᱮᱱᱟᱜᱼᱟ ᱚᱱᱟ ᱵᱟᱹᱧ ᱢᱮᱱ ᱠᱮᱭᱟ᱾ ᱪᱮᱫ ᱪᱚ ᱱᱟᱜ᱾ ᱛᱚ ᱱᱤᱛᱚᱜ ᱚᱯᱥᱮᱱ ᱵᱚᱱ ᱮᱢᱟᱭᱟ ᱫᱟᱫᱟ, ᱳᱠᱮ? ᱟᱹᱞᱤᱧ ᱱᱤᱛᱚᱜ ᱠᱚᱱᱯᱷᱤᱭᱩᱡᱚᱱ ᱨᱮ ᱢᱮᱱᱟᱜ ᱞᱤᱧᱟ ᱱᱤᱛᱚᱜ᱾ ᱦᱮᱸ ᱫᱟᱫᱟ, ᱟᱹᱞᱤᱧ ᱴᱷᱮᱱ ᱱᱤᱭᱩᱡᱽ ᱢᱮᱱᱟᱜᱼᱟ ᱡᱮ ᱟᱹᱵᱤᱱ ᱚᱱᱠᱟ ᱵᱤᱱ ᱠᱚᱨᱟᱣ ᱫᱟᱵᱤᱱ᱾ ᱚᱱᱠᱟ ᱢᱟ ᱚᱠᱚᱭ ᱥᱟᱞᱟᱜ ᱦᱚᱸ ᱵᱟᱹᱞᱤᱧ ᱨᱚᱯᱚᱲ ᱠᱟᱱᱟ᱾ ᱚᱠᱚᱭ ᱠᱚ ᱱᱟᱜ ᱚᱠᱟ ᱞᱮᱠᱟ ᱪᱮᱫ ᱞᱮᱠᱟ᱾ ᱦᱮᱸ, ᱚᱱᱟ ᱛᱟᱦᱚᱞᱮ ᱡᱟᱦᱟᱸᱭ ᱠᱚᱣᱟᱜ ᱨᱟᱹᱜᱤ ᱦᱚᱭᱛᱳ ᱢᱮᱱᱟᱜ ᱛᱟᱠᱚᱣᱟ ᱟᱹᱵᱤᱱ ᱪᱮᱛᱟᱱ ᱨᱮ, ᱡᱟᱦᱟᱸ ᱠᱷᱟᱹᱛᱤᱨ ᱱᱚᱝᱠᱟᱱᱟᱜ ᱠᱚ ᱪᱤᱠᱟᱹᱭᱮᱫᱟ, ᱞᱟᱹᱭ ᱫᱟᱠᱚ ᱟᱹᱵᱤᱱ ᱟᱹᱛᱩ ᱥᱩᱨ ᱥᱩᱯᱩᱨ ᱨᱮᱱ ᱜᱮ, ᱪᱮᱫ ᱩᱱᱠᱤᱱ ᱠᱩᱲᱤ ᱜᱤᱫᱽᱨᱟᱹ᱾ ᱞᱟᱹᱭ ᱫᱟᱠᱤᱱ ᱟᱹᱵᱤᱱ ᱟᱹᱛᱩ ᱥᱩᱨ ᱥᱩᱯᱩᱨ ᱨᱮᱱ ᱠᱩᱲᱤ ᱜᱤᱫᱽᱨᱟᱹ ᱠᱟᱱᱟ ᱠᱤᱱ᱾ ᱟᱹᱛᱩ? ᱦᱮᱸ, ᱟᱹᱛᱩ ᱥᱩᱨ ᱥᱩᱯᱩᱨ ᱨᱮᱱ᱾ ᱟᱞᱮ ᱜᱮ ᱟᱹᱛᱩ ᱨᱮᱜᱮ ᱵᱟᱹᱞᱤᱧ ᱛᱟᱦᱮᱱᱟ᱾ ᱦᱮᱸ, ᱟᱯᱮ ᱟᱹᱛᱩ ᱥᱩᱨ ᱥᱩᱯᱩᱨ ᱨᱮᱱ ᱟᱨ ᱪᱮᱫ᱾ ᱟᱹᱛᱩ ᱥᱩᱨ ᱥᱩᱯᱩᱨ ᱨᱮᱱ ᱜᱮ, ᱟᱹᱛᱩ ᱨᱮᱜᱮ ᱵᱟᱹᱞᱤᱧ ᱛᱟᱦᱮᱱ ᱠᱟᱱᱟ, ᱟᱨ ᱟᱹᱛᱩ ᱥᱩᱨ ᱥᱩᱯᱩᱨ ᱨᱮ ᱚᱱᱠᱟ ᱵᱮᱥ ᱠᱩᱲᱤ ᱜᱤᱫᱽᱨᱟᱹ ᱵᱟᱹᱪᱩᱜ ᱠᱚᱣᱟ ᱟᱹᱞᱤᱧ ᱞᱤᱧ ᱠᱟᱛᱷᱟ ᱢᱟ᱾ ᱟᱨ ᱟᱹᱛᱩ ᱜᱮ ᱵᱟᱹᱞᱤᱧ ᱪᱟᱞᱟᱣ ᱵᱟᱲᱟᱜ ᱠᱟᱱᱟ᱾ ᱟᱪᱪᱷᱟ, ᱚᱠᱚᱭ ᱵᱤᱱ ᱞᱟᱹᱭᱮᱫᱼᱟ? ᱢᱟᱥᱮ ᱞᱟᱹᱭ ᱵᱤᱱ, ᱫᱮᱵᱟᱥᱤᱥ? ᱦᱮᱸ? ᱟᱹᱵᱤᱱᱟᱜ ᱵᱷᱚᱭᱮᱥ ᱫᱤᱥᱟᱹᱭᱮᱫ ᱜᱮᱭᱟᱞᱤᱧ᱾ ᱦᱮᱸ᱾ ᱛᱚ ᱯᱷᱟᱭᱱᱟᱞᱤ ᱴᱷᱤᱠᱟᱹ ᱟᱠᱟᱫ ᱛᱟᱵᱚᱱᱟᱭ ᱠᱚᱱᱴᱷᱟ᱾ ᱦᱳᱭ, ᱦᱳᱭ, ᱵᱷᱚᱭᱮᱥ ᱫᱚ ᱴᱷᱤᱠᱟᱹᱭᱮᱫ ᱜᱮᱭᱟ᱾ ᱦᱮᱸ, ᱦᱮᱸ, ᱦᱮᱸ᱾ ᱵᱟᱝᱟ, ᱦᱚᱞᱟ ᱫᱚ ᱵᱟᱝ ᱴᱷᱤᱠᱟᱹᱜ ᱠᱟᱱ ᱛᱟᱦᱮᱸ ᱨᱮ᱾ ᱦᱚᱞᱟ ᱫᱚ ᱦᱟᱸᱜ ᱴᱟᱴᱠᱟ ᱫᱚ ᱴᱟᱴᱠᱟ ᱢᱟᱪᱷᱟ ᱱᱤᱧ ᱚᱠᱚᱭ ᱢᱮᱱᱟᱭᱟ, ᱴᱟᱴᱠᱟ ᱩᱱᱠᱩ ᱵᱚᱸᱜᱟ ᱜᱮ ᱥᱳᱥᱟᱞ ᱢᱤᱰᱤᱭᱟ ᱟᱲᱟᱜ ᱠᱟᱜ ᱜᱮ᱾ ᱚᱱᱟᱛᱮ ᱛᱮᱦᱮᱧ ᱫᱚ ᱯᱩᱨᱟᱹ ᱵᱷᱤᱜᱟᱹᱨ ᱵᱷᱤᱜᱟᱹᱨ ᱞᱮᱠᱟ ᱛᱟᱦᱮᱱᱟ᱾ ᱱᱤᱭᱩᱡᱽ ᱮᱢ ᱢᱮᱱ ᱠᱮᱜᱼᱟ ᱥᱮ? ᱦᱮᱸ, ᱤᱧ ᱞᱟᱹᱭ ᱟᱫᱚ ᱟᱢ ᱜᱮ ᱚᱱᱟ ᱫᱚ ᱱᱤᱭᱩᱡᱽ ᱫᱚ ᱢᱮᱱᱮᱫ ᱛᱟᱦᱮᱱ᱾ ᱟᱫᱚ ᱟᱢᱟᱜ ᱡᱟᱹᱥᱛᱤ ᱱᱤᱭᱩᱡᱽ ᱵᱟᱞᱟ ᱠᱟᱱᱟᱢ ᱥᱮ, ᱛᱟᱦᱞᱮ ᱱᱤᱭᱩᱡᱽ ᱵᱚᱭ᱾ ᱟᱨ ᱦᱮᱸ, ᱱᱚᱣᱟ ᱵᱷᱤᱰᱤᱭᱳ ᱨᱮ ᱞᱟᱭᱤᱠ ᱮᱢ ᱛᱟᱦᱮᱱ ᱠᱟᱱᱟ 200, ᱛᱚ ᱞᱚᱜᱚᱱ ᱥᱟᱺᱦᱤᱡ 200 ᱞᱟᱭᱤᱠ ᱠᱚᱢᱯᱞᱤᱴ ᱛᱟᱵᱚᱱ ᱯᱮ, ᱚᱱᱟ ᱛᱟᱭᱚᱢ ᱜᱮ ᱱᱮᱠᱥᱴ ᱵᱷᱤᱰᱤᱭᱳ ᱞᱚᱜᱚᱱ ᱥᱟᱺᱦᱤᱡ ᱜᱮᱵᱚᱱ ᱟᱹᱜᱩᱭᱟ᱾ ᱟᱨ ᱦᱮᱸ, ᱱᱮᱠᱥᱴ ᱵᱷᱤᱰᱤᱭᱳ ᱪᱮᱫ ᱤᱫᱤᱭᱟᱛᱮ ᱧᱮᱞ ᱥᱟᱱᱟᱭᱮᱫ ᱵᱚᱱᱟ, ᱚᱱᱟ ᱦᱚᱸ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱢᱟ ᱮᱱᱠᱷᱟᱱ ᱢᱩᱪᱟᱹᱫ ᱥᱟᱱᱟᱢ ᱠᱚᱜᱮ ᱥᱟᱹᱜᱩᱱ ᱡᱚᱦᱟᱨ᱾